ᱦᱚᱭ ᱡᱤᱣᱤ ᱦᱟᱥᱟ ᱦᱚᱲᱢᱚ ᱫᱤᱱᱟᱹᱢ ᱜᱮ ᱵᱚᱫᱚᱞᱚᱜ ᱠᱟᱱᱟ ᱟᱨ ᱵᱚᱫᱚᱞ ᱵᱚᱫᱚᱞ ᱛᱮ ᱛᱤᱱ ᱜᱷᱟᱹᱲᱤᱡ ᱪᱮᱫ ᱞᱮᱠᱟᱱᱟᱜ ᱢᱳᱥᱚᱢ, ᱨᱮᱭᱟᱲ, ᱨᱟᱵᱟᱝ, ᱥᱟᱹᱨᱫᱤ, ᱥᱤᱛᱩᱝ ᱦᱤᱡᱩᱜᱼᱟ, ᱚᱱᱟ ᱫᱚ ᱵᱟᱵᱚᱱ ᱞᱟᱹᱭ ᱠᱮᱭᱟ᱾ ᱛᱚ ᱚᱱᱠᱟ ᱜᱮ ᱜᱟᱛᱮ ᱠᱚ, ᱱᱮᱛᱟᱨ 2024-25 ᱪᱟᱵᱟᱜ ᱵᱟᱞᱟ ᱦᱮᱱᱟᱜᱼᱟ, ᱥᱚᱨᱤ, 2025 ᱦᱤᱡᱩᱜ ᱵᱟᱞᱟ ᱢᱮᱱᱟᱜᱼᱟ, ᱡᱟᱦᱟᱸ ᱫᱚᱠᱚ ᱢᱮᱛᱟᱜᱼᱟ ᱢᱚᱰᱟᱨᱱ ᱥᱮᱨᱮᱧ ᱛᱮ ᱢᱚᱰᱟᱨᱱ ᱮᱞᱵᱟᱢ ᱵᱷᱤᱰᱤᱭᱳ ᱥᱟᱶ ᱥᱟᱶᱛᱮ ᱢᱚᱰᱟᱨᱱ ᱡᱟᱢᱟᱱᱟ ᱦᱮᱡ ᱮᱱᱟ, ᱡᱟᱦᱟᱸ ᱫᱚ ᱟᱵᱚᱨᱮᱱ ᱱᱟᱦᱟᱜ ᱡᱩᱜᱽ ᱨᱮᱱ ᱠᱩᱲᱤ ᱠᱚ, ᱠᱟᱹᱴᱤᱡ ᱠᱟᱹᱴᱤᱡ ᱠᱩᱲᱤ ᱠᱚᱦᱚᱸ ᱠᱚ ᱦᱟᱨᱟ ᱡᱩᱣᱟᱹᱱᱚᱜ ᱠᱟᱱᱟ ᱟᱨ ᱠᱚ ᱡᱩᱣᱟᱹᱱ ᱩᱢᱮᱨᱚᱜ ᱠᱟᱱᱟ, ᱡᱟᱦᱟᱸ ᱫᱚ ᱪᱮᱫ ᱠᱚ ᱢᱮᱱᱟ, ᱟᱹᱰᱤ ᱡᱟᱹᱥᱛᱤ ᱜᱮ, ᱟᱹᱰᱤ ᱩᱥᱟᱹᱨᱟ ᱠᱚ ᱠᱩᱲᱤᱜ ᱠᱟᱱᱟ, ᱟᱹᱰᱤ ᱩᱥᱟᱹᱨᱟ ᱜᱮ ᱛᱤᱨᱮ ᱢᱳᱵᱟᱭᱤᱞ, ᱫᱤᱱᱟᱹᱢ ᱜᱮ ᱯᱷᱳᱱ ᱛᱮ ᱨᱚᱯᱚᱲ, ᱥᱮ ᱵᱟᱝ? ᱛᱚ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ ᱠᱟᱱᱟ᱾ ᱟᱜᱟᱨ ᱡᱟᱦᱟᱸᱭ ᱠᱩᱲᱤ ᱜᱮ ᱠᱷᱟᱱ ᱛᱮ ᱢᱤᱫᱴᱮᱡ ᱠᱚᱲᱟ ᱥᱮᱛᱟᱜ ᱠᱷᱚᱱ ᱛᱤᱠᱤᱱ ᱫᱷᱟᱹᱵᱤᱡ ᱮ ᱫᱩᱲᱩᱵ ᱠᱚᱜ ᱠᱟᱱᱟ ᱟᱨ ᱤᱱᱛᱮᱡᱟᱨ ᱛᱷᱟᱠᱟᱜ ᱠᱟᱱᱟ ᱟᱨ ᱩᱱᱤ ᱠᱩᱲᱤ ᱩᱱᱤ ᱠᱚᱲᱟ ᱫᱷᱳᱠᱟᱭ ᱮᱢᱟᱭ ᱠᱟᱱ᱾ ᱠᱚᱲᱟ ᱠᱚ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱪᱮᱫᱟᱜ ᱥᱮ ᱟᱯᱮ ᱟᱹᱰᱤ ᱡᱟᱹᱥᱛᱤ ᱜᱮ ᱫᱩᱞᱟᱹᱲ ᱨᱮᱯᱮ ᱯᱟᱜᱽᱞᱟ ᱠᱚᱜ ᱠᱟᱱᱟ ᱟᱨ ᱢᱤᱫᱴᱮᱡ ᱠᱩᱲᱤ ᱨᱮ ᱯᱩᱨᱟᱹ ᱵᱷᱟᱨᱚᱥᱟ ᱯᱮ ᱫᱚᱦᱚᱭᱮᱫ ᱠᱟᱱᱟ ᱟᱨ ᱟᱥᱨᱟ ᱛᱟᱦᱮᱱ ᱠᱟᱱ ᱯᱮ, ᱩᱱᱤ ᱞᱟᱹᱜᱤᱫ ᱯᱮ ᱫᱟᱠᱟ ᱨᱮᱸᱜᱮᱡ ᱫᱟᱜ ᱛᱮᱛᱟᱝ ᱡᱚᱛᱚ ᱦᱤᱲᱤᱧ ᱠᱟᱛᱮ ᱯᱮ ᱤᱱᱛᱮᱡᱟᱨ ᱠᱟᱜ ᱠᱟᱱᱟ᱾ ᱚᱱᱟ ᱞᱟᱹᱜᱤᱫ ᱛᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚ ᱯᱟᱛᱟ ᱪᱟᱞᱟᱣ ᱯᱮ ᱟᱹᱠᱷᱤᱨ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱢᱳᱴᱤᱵᱷᱮᱥᱚᱱ ᱮᱱᱰ ᱱᱟᱦᱟᱜ ᱡᱩᱜᱽ ᱠᱩᱲᱤ ᱪᱮᱫ ᱞᱮᱠᱟ ᱠᱚ ᱠᱟᱹᱢᱤᱭᱮᱫ ᱠᱟᱱᱟ᱾ ᱳᱠᱮ᱾ ᱱᱟᱦᱟᱜ ᱡᱩᱜᱽ ᱨᱮᱱ ᱠᱩᱲᱤ ᱟᱢ ᱫᱚ ᱢᱟᱨᱟ ᱞᱮᱠᱟᱢ ᱥᱟᱡᱟᱣᱮ, ᱟᱢ ᱵᱚᱞᱚ ᱢᱮ ᱞᱟᱹᱜᱤᱫ ᱤᱧ ᱫᱚ 12ᱧ ᱵᱟᱡᱟᱣᱮ᱾ ᱱᱟᱦᱟᱜ ᱡᱩᱜᱽ ᱨᱮᱱ ᱠᱩᱲᱤ ᱟᱢ ᱫᱚ ᱢᱟᱨᱟ ᱞᱮᱠᱟᱢ ᱥᱟᱡᱟᱣᱮ, ᱟᱢ ᱵᱚᱞᱚ ᱢᱮ ᱞᱟᱹᱜᱤᱫ ᱤᱧ ᱫᱚ 12ᱧ ᱵᱟᱡᱟᱣᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱟᱯᱮ ᱪᱮᱫ ᱵᱩᱡᱷᱟᱹᱣ ᱯᱮ ᱧᱟᱢ ᱫᱟᱲᱮᱭᱟᱜ ᱠᱟᱱᱟ? ᱟᱜᱟᱨ ᱡᱟᱦᱟᱸᱭ ᱰᱟᱺᱜᱩᱣᱟᱹ ᱠᱚᱲᱟ ᱠᱚ ᱟᱯᱮ ᱢᱤᱫᱴᱮᱡ ᱠᱩᱲᱤ ᱠᱷᱟᱱ ᱛᱮ ᱥᱮᱛᱟᱜ ᱠᱷᱚᱱ ᱛᱤᱠᱤᱱ ᱫᱷᱟᱹᱵᱤᱡ ᱫᱟᱜ ᱛᱮᱛᱟᱝ ᱫᱟᱠᱟ ᱨᱮᱸᱜᱮᱡ ᱤᱠᱟᱹ ᱠᱟᱛᱮ ᱯᱮ ᱫᱩᱲᱩᱵ ᱠᱚᱜ ᱠᱟᱱᱟ ᱟᱨ ᱯᱮ ᱤᱱᱛᱮᱡᱟᱨ ᱠᱟᱭ ᱠᱟᱱᱟ ᱩᱱᱤ ᱠᱩᱲᱤ ᱠᱮ ᱠᱷᱟᱱ ᱛᱮ, ᱟᱨ ᱩᱱᱤ ᱠᱩᱲᱤ ᱟᱢ ᱪᱷᱟᱰᱟ ᱠᱟᱛᱮ ᱮᱴᱟᱜ ᱥᱟᱶ ᱧᱟᱯᱟᱢ ᱡᱚᱱᱟᱜ ᱠᱟᱱᱟ, ᱛᱚ ᱩᱱ ᱜᱷᱟᱹᱲᱤᱡ ᱟᱯᱮ ᱪᱮᱫ ᱞᱮᱠᱟ ᱯᱮ ᱟᱹᱭᱠᱟᱹᱣᱟ? ᱞᱮᱠᱤᱱ ᱟᱯᱮ ᱢᱟ ᱵᱟᱝ, ᱟᱯᱮ ᱢᱟ ᱯᱩᱨᱟᱹ ᱵᱷᱟᱨᱚᱥᱟ ᱦᱮᱱᱟᱜ ᱯᱮᱭᱟ, ᱪᱮᱫᱟᱜ ᱥᱮ ᱟᱯᱮ ᱯᱮ ᱤᱱᱛᱮᱡᱟᱨ ᱠᱮᱫᱮᱭᱟ, ᱩᱱᱤ ᱦᱤᱡᱩᱜ ᱠᱟᱱᱟ, ᱯᱟᱥᱮᱡ ᱛᱟᱞᱟ ᱦᱚᱨ ᱨᱮᱜᱮ ᱚᱠᱚᱭ ᱥᱟᱶ ᱧᱟᱯᱟᱢᱮᱫ ᱠᱚ ᱟᱨ ᱤᱥᱠᱮ ᱵᱟᱫ ᱟᱯᱮ ᱴᱷᱮᱱ ᱦᱤᱡᱩᱜ ᱠᱟᱱ᱾ ᱛᱚ ᱚᱱᱠᱟ ᱜᱟᱞᱟᱛ ᱯᱷᱮᱢᱤᱞᱤ ᱟᱨ ᱜᱟᱞᱟᱛ ᱥᱳᱪ ᱨᱮ ᱟᱞᱚᱯᱮ ᱛᱟᱦᱮᱱᱟ ᱟᱨ ᱢᱤᱫ ᱠᱩᱲᱤ ᱠᱷᱟᱱ ᱛᱮ ᱫᱤᱱᱟᱹᱢ ᱜᱮ ᱫᱟᱠᱟ ᱨᱮᱸᱜᱮᱡ ᱛᱮᱛᱟᱝ ᱟᱞᱚᱯᱮ ᱦᱤᱲᱤᱧ ᱛᱟᱵᱚᱱᱟ ᱵᱚᱭᱦᱟ, ᱵᱟᱝᱠᱷᱟᱡ ᱟᱯᱮᱭᱟᱜ ᱥᱚᱨᱤᱨ ᱠᱷᱚᱱ ᱡᱟᱫᱟ ᱪᱮᱫ ᱤᱧ ᱞᱟᱹᱭ ᱯᱮᱭᱟ ᱟᱨᱦᱚᱸ, ᱵᱟᱲᱟᱭ ᱜᱮᱭᱟ ᱯᱮ, ᱟᱜᱟᱨ ᱟᱢᱟᱜ ᱥᱚᱨᱤᱨ ᱵᱟᱢ ᱫᱩᱞᱟᱹᱲᱟᱜ ᱠᱷᱟᱡ ᱮᱴᱟᱜ ᱦᱚᱲ ᱫᱚ ᱟᱢ ᱫᱩᱞᱟᱹᱲᱟᱢᱟ? ᱛᱤ ᱨᱮᱦᱚᱸ ᱵᱟᱭ ᱫᱩᱞᱟᱹᱲᱟᱢᱟ᱾ ᱩᱱᱤ ᱠᱩᱲᱤ ᱜᱮ ᱛᱟᱭᱚᱢ ᱛᱮ ᱢᱮᱛᱟᱢ, "ᱵᱷᱟᱴ, ᱢᱟᱡᱟ ᱵᱟᱢ ᱧᱮᱞᱚᱜ ᱠᱟᱱᱟ, ᱵᱷᱟᱴ, ᱯᱚᱭᱥᱟ ᱴᱟᱠᱟ ᱟᱢ ᱴᱷᱮᱱ ᱵᱟᱹᱱᱩᱜᱼᱟ, ᱵᱷᱟᱴ, ᱟᱹᱲᱤᱥ ᱜᱮᱢ ᱧᱮᱞᱚᱜ ᱠᱟᱱᱟ", ᱟᱢ ᱩᱱᱤ ᱠᱩᱲᱤ ᱤᱠᱟᱹ ᱜᱤᱰᱤ ᱠᱟᱢᱟ᱾ ᱚᱱᱟ ᱞᱟᱹᱜᱤᱫ ᱠᱚ ᱮᱢ ᱠᱟᱫᱟ ᱱᱟᱦᱟᱜ ᱡᱩᱜᱽ ᱨᱮᱱ ᱠᱩᱲᱤ ᱱᱮ ᱱᱮᱛᱟᱨ ᱠᱩᱲᱤ ᱟᱹᱰᱤ ᱩᱥᱟᱹᱨᱟ ᱠᱚ ᱦᱟᱨᱟ ᱡᱩᱣᱟᱹᱱᱚᱜ ᱠᱟᱱᱟ᱾